ᱜᱟᱛᱮ ᱠᱚ, ᱱᱤᱛᱚᱜ ᱡᱟᱦᱟᱸ ᱵᱷᱤᱰᱤᱭᱳ ᱵᱚᱱ ᱧᱮᱞᱟ, ᱚᱱᱟ ᱫᱚ ᱟᱞᱮ ᱵᱟᱡᱟᱨ ᱠᱟᱱᱟ, ᱡᱟᱦᱟᱸ ᱫᱚ ᱠᱚᱢᱚᱞᱯᱩᱨ ᱵᱟᱡᱟᱨ ᱞᱮ ᱢᱮᱛᱟᱜᱼᱟ᱾ ᱛᱚ ᱚᱱᱟ ᱵᱷᱤᱰᱤᱭᱳ ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱨ ᱤᱱᱡᱚᱭ ᱛᱟᱵᱚᱱ ᱯᱮ᱾ ᱜᱟᱛᱮ ᱠᱚ, ᱦᱚᱸᱜᱼᱚᱭ ᱡᱟᱦᱟᱸ ᱡᱚᱡᱚᱢ ᱛᱤ ᱥᱮᱫ ᱨᱟᱥᱛᱟ ᱵᱚᱱ ᱧᱮᱞᱮᱫ, ᱱᱚᱣᱟ ᱫᱚ ᱠᱟᱱᱟ ᱟᱞᱤᱡᱷᱟᱲᱟ ᱥᱳᱱᱟᱛᱩᱞᱤ ᱠᱟᱥᱤᱯᱩᱨ ᱨᱳᱰ, ᱟᱨ ᱞᱮᱸᱜᱟ ᱛᱤ ᱫᱚ ᱵᱤᱥᱯᱩᱨ ᱦᱩᱲᱟᱹ ᱯᱩᱨᱩᱞᱤᱭᱟᱹ ᱨᱳᱰ, ᱟᱨ ᱥᱚᱡᱟ ᱫᱚ ᱠᱚᱢᱚᱞᱯᱩᱨ ᱵᱟᱡᱟᱨ ᱥᱮᱱ ᱟᱠᱟᱱᱟ᱾ ᱛᱚ ᱜᱟᱛᱮ ᱠᱚ, ᱱᱚᱣᱟ ᱫᱚ ᱠᱚᱢᱚᱞᱯᱩᱨ ᱨᱮᱱᱟᱜ ᱦᱟᱥᱯᱟᱛᱟᱞ ᱠᱟᱱᱟ, ᱡᱟᱦᱟᱸ ᱥᱟᱦᱚᱞᱪᱩᱲᱟ ᱦᱟᱥᱯᱟᱛᱟᱞ ᱠᱚ ᱢᱮᱛᱟᱜᱼᱟ᱾ ᱟᱨ ᱱᱚᱜᱼᱚᱭ ᱥᱚᱡᱟ ᱫᱚ ᱱᱚᱣᱟ ᱠᱚᱢᱚᱞᱯᱩᱨ ᱜᱮ ᱥᱮᱱᱚᱜ ᱠᱟᱱᱟ, ᱠᱚᱢᱚᱞᱯᱩᱨ ᱵᱟᱡᱟᱨ᱾ ᱛᱚ ᱜᱟᱛᱮ ᱠᱚ, ᱞᱟᱦᱟ ᱥᱮᱫ ᱵᱚᱱ ᱧᱮᱞ ᱞᱮᱜᱮ᱾ ᱱᱚᱣᱟ ᱫᱚ ᱠᱚᱢᱚᱞᱯᱩᱨ ᱨᱮᱱᱟᱜ ᱦᱟᱭ ᱥᱠᱩᱞ ᱠᱟᱱᱟ, ᱡᱟᱦᱟᱸ ᱫᱚ ᱠᱚᱢᱚᱞᱯᱩᱨ ᱱᱮᱛᱟᱡᱤ ᱦᱟᱭ ᱥᱠᱩᱞ ᱠᱚ ᱢᱮᱛᱟᱜᱼᱟ᱾ ᱱᱚᱰᱮ ᱫᱚ 5 ᱠᱷᱚᱡ 12 ᱦᱟᱹᱵᱤᱡ ᱠᱚ ᱯᱟᱲᱦᱟᱜᱼᱟ᱾ ᱟᱨ ᱞᱟᱦᱟ ᱥᱮᱫ ᱫᱮᱞᱟ ᱵᱚᱱ ᱧᱮᱞ ᱞᱮᱜᱮ᱾ ᱜᱟᱛᱮ ᱠᱚ, ᱟᱨ ᱚᱸᱰᱮ ᱞᱮᱸᱜᱟ ᱛᱤ ᱥᱮᱫ ᱵᱚᱱ ᱧᱮᱞᱮᱫ, ᱱᱚᱣᱟ ᱫᱚ ᱠᱚᱢᱚᱞᱯᱩᱨ ᱦᱟᱭ ᱥᱠᱩᱞ ᱨᱮᱱᱟᱜ ᱜᱚᱰᱟ ᱠᱟᱱᱟ᱾ ᱟᱨ ᱱᱚᱸᱰᱮ ᱫᱚ ᱯᱩᱨᱩᱞᱤᱭᱟᱹ ᱵᱟᱥ ᱥᱴᱮᱱᱰ ᱠᱟᱱᱟ, ᱡᱟᱦᱟᱸ ᱫᱚᱠᱚ ᱠᱚᱢᱚᱞᱯᱩᱨ ᱠᱷᱚᱡ ᱯᱩᱨᱩᱞᱤᱭᱟᱹ ᱪᱟᱞᱟᱜ ᱦᱩᱭᱩᱜᱼᱟ ᱵᱟᱥ ᱛᱮ ᱥᱟᱵ ᱠᱟᱛᱮ᱾ ᱟᱨ ᱱᱚᱜᱼᱚᱭ ᱞᱟᱦᱟ ᱥᱮᱫ ᱪᱟᱞᱟᱜ ᱦᱩᱭᱩᱜ ᱠᱟᱱᱟ ᱜᱟᱛᱮ ᱠᱚ, ᱧᱮᱞ ᱛᱟᱵᱚᱱ ᱯᱮ᱾ ᱱᱚᱜᱼᱚᱭ ᱡᱟᱦᱟᱸ ᱡᱚᱡᱚᱢ ᱛᱤ ᱥᱮᱫ ᱪᱟᱞᱟᱣᱮᱱ, ᱱᱚᱣᱟ ᱫᱚ ᱠᱚᱢᱚᱞᱯᱩᱨ ᱨᱮᱱᱟᱜ ᱛᱟᱞᱟ ᱢᱳᱲ ᱠᱟᱱᱟ ᱜᱟᱛᱮ ᱠᱚ, ᱧᱮᱞ ᱠᱟᱜ ᱛᱟᱵᱚᱱ ᱯᱮ᱾ ᱟᱨ ᱞᱟᱦᱟ ᱥᱮᱫ ᱫᱚ ᱵᱟᱸᱠᱩᱲᱟ ᱥᱮᱱ ᱟᱠᱟᱱᱟ᱾ ᱟᱨ ᱱᱚᱣᱟ ᱫᱚ ᱵᱟᱸᱠᱩᱲᱟ ᱵᱟᱥ ᱥᱴᱮᱱᱰ ᱠᱟᱱᱟ᱾